ᱟᱹᱞᱤᱧ ᱢᱟ ᱦᱮᱞᱢᱮᱴ ᱞᱤᱧ ᱞᱟᱜᱟᱣ ᱞᱮᱜᱼᱟ, ᱪᱤᱠᱟᱹ ᱛᱮᱵᱤᱱ ᱧᱮᱞ ᱠᱮᱫᱟ? ᱮᱱᱛᱮ ᱨᱮᱦᱚᱸ ᱱᱤᱦᱟᱹᱛᱤ ᱜᱮ ᱰᱮᱞᱤ ᱞᱤᱧ ᱤᱭᱩᱴᱩᱵᱽ ᱨᱮᱞᱤᱧ ᱧᱮᱞᱮᱫ ᱵᱤᱱᱟ, ᱢᱟᱱᱮ ᱱᱤᱦᱟᱹᱛᱤ᱾ ᱱᱚᱝᱠᱟ ᱛᱮ ᱯᱩᱨᱟᱹ ᱦᱟᱴᱟᱜ ᱢᱟᱨᱠᱮᱴ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱪᱪᱷᱟ ᱜᱚᱢᱠᱮ, ᱛᱤᱱᱟᱹᱜ ᱵᱤᱱ ᱫᱟᱢᱟ ᱠᱚ ᱠᱟᱱᱟ ᱥᱤᱢ ᱫᱚ? ᱟᱹᱞᱤᱧ ᱞᱤᱧ ᱫᱟᱢ ᱟᱠᱟᱫ ᱠᱚᱣᱟ ᱱᱩᱠᱩ 2500 ᱟᱨ 1100, 1200 ᱚᱱᱠᱟ᱾ ᱱᱩᱭ ᱥᱤᱢᱟᱜ ᱫᱟᱢ? ᱱᱩᱭ ᱥᱤᱢᱟᱜ ᱫᱟᱢ 2500᱾ ᱟᱪᱪᱷᱟ, 2500᱾ ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱨᱮᱫᱚ ᱥᱟᱠᱨᱟᱛ ᱦᱟᱴ ᱤᱧ ᱧᱮᱞ ᱦᱚᱪᱚ ᱯᱮ ᱛᱟᱵᱚᱱᱟ, ᱪᱮᱫᱟᱜ ᱥᱮ ᱤᱧ ᱫᱚ ᱦᱟᱸᱜ ᱥᱟᱠᱨᱟᱛ ᱨᱮ ᱱᱤᱭᱟᱹ ᱫᱷᱟᱣ ᱫᱚ ᱦᱟᱸᱜ ᱚᱲᱟᱜ ᱨᱮ ᱵᱟᱹᱧ ᱛᱟᱦᱮᱱ ᱠᱟᱱᱟ, ᱟᱨ ᱥᱟᱠᱨᱟᱛ ᱦᱚᱸ ᱚᱠᱟ ᱞᱮᱠᱟᱧ ᱢᱟᱱᱟᱣᱟ ᱥᱮ ᱵᱟᱹᱧ ᱢᱟᱱᱟᱣᱟ ᱜᱮᱨᱮᱱᱴᱤ ᱵᱟᱹᱱᱩᱜ ᱠᱟᱜᱼᱟ᱾ ᱤᱧ ᱴᱷᱮᱡ ᱦᱟᱸᱜ ᱚᱠᱛᱚ ᱵᱟᱹᱱᱩᱜ ᱠᱟᱜᱼᱟ, ᱤᱧ ᱢᱟ ᱮᱠᱡᱟᱢ ᱤᱧ ᱮᱢᱟ ᱤᱱᱟᱹ ᱚᱠᱛᱚ ᱨᱮ᱾ ᱚᱱᱟ ᱠᱷᱟᱹᱛᱤᱨ ᱛᱮᱦᱮᱧ ᱦᱚᱸ ᱢᱤᱫᱴᱟᱝ ᱢᱟᱨᱟᱝ ᱧᱚᱜ ᱦᱟᱴ ᱤᱧ ᱧᱮᱞ ᱦᱚᱪᱚᱭᱮᱫ ᱯᱮ ᱛᱟᱵᱚᱱᱟ, ᱟᱨ ᱚᱱᱟ ᱢᱟᱨᱟᱝ ᱦᱟᱴ ᱨᱮᱱᱟᱜ ᱧᱩᱛᱩᱢ ᱫᱚ ᱦᱩᱭᱩᱜ ᱠᱟᱱᱟ ᱵᱚᱢᱵᱮ ᱪᱷᱚᱠᱚ ᱦᱟᱴ᱾ ᱵᱚᱢᱵᱮ ᱪᱷᱚᱠᱚ ᱨᱮ ᱱᱤᱛᱚᱜ ᱢᱤᱱᱟᱹᱧᱟ, ᱟᱨ ᱱᱚᱰᱮ ᱜᱮ ᱦᱟᱴ ᱦᱩᱭᱩᱜ ᱠᱟᱱᱟ᱾ ᱛᱮᱦᱮᱧ ᱫᱚ ᱦᱟᱸᱜ ᱢᱚᱝᱜᱚᱞᱵᱟᱨ ᱠᱟᱱᱟ, ᱢᱚᱝᱜᱚᱞᱵᱟᱨ ᱫᱤᱱ ᱨᱮ ᱠᱷᱩᱵ ᱢᱟᱨᱟᱝ ᱦᱟᱴ ᱦᱩᱭᱩᱜᱼᱟ᱾ ᱡᱷᱚᱛᱚ ᱨᱚᱠᱚᱢ ᱡᱤᱱᱤᱥ ᱵᱚᱱ ᱧᱮᱞ ᱫᱟᱲᱮᱭᱟᱜᱼᱟ, ᱥᱤᱢ ᱥᱟᱺᱰᱤ ᱠᱷᱚᱱ ᱮᱛᱚᱦᱚᱵ ᱠᱟᱛᱮᱫ, ᱦᱟᱺᱰᱤ ᱵᱷᱟᱹᱴᱤ ᱠᱷᱚᱱ ᱮᱛᱚᱦᱚᱵ ᱠᱟᱛᱮᱫ, ᱞᱩᱜᱽᱲᱤ ᱞᱟᱯᱚ ᱴᱷᱮᱡ ᱠᱷᱚᱱ ᱮᱛᱚᱦᱚᱵ ᱠᱟᱛᱮᱫ, ᱯᱚᱱᱤ ᱯᱚᱨᱤᱵᱟᱨ ᱴᱷᱮᱡ ᱠᱷᱚᱱ ᱮᱛᱚᱦᱚᱵ ᱠᱟᱛᱮᱫ, ᱚᱱᱟ ᱤᱭᱟᱹ ᱠᱚ, ᱦᱟᱴᱟᱜ ᱠᱚ, ᱡᱷᱚᱛᱚ ᱨᱚᱠᱚᱢᱟᱜ ᱡᱤᱱᱤᱥ ᱧᱟᱢᱚᱜᱼᱟ᱾ ᱚᱱᱟ ᱦᱟᱴ ᱜᱮ ᱠᱟᱹᱴᱤᱡ ᱤᱧ ᱫᱟᱬᱟ ᱧᱚᱜᱟ, ᱱᱤᱛᱤᱧ ᱧᱮᱞ ᱦᱚᱪᱚ ᱯᱮ ᱛᱟᱵᱚᱱᱟ᱾ ᱟᱨ ᱛᱮᱦᱮᱧ ᱫᱚ ᱦᱟᱸᱜ ᱯᱟᱞᱮ ᱱᱚᱛᱮᱱ ᱠᱚ ᱫᱚ ᱥᱟᱠᱨᱟᱛ ᱦᱟᱴ ᱞᱮᱠᱟ ᱛᱮᱦᱚᱸ ᱟᱫᱷᱟ ᱫᱚᱠᱚ ᱦᱮᱡ ᱟᱠᱟᱱᱟ, ᱥᱟᱠᱨᱟᱛ ᱦᱟᱴ ᱠᱚ ᱢᱟᱱᱟᱣᱮᱫᱼᱟ᱾ ᱚᱱᱠᱟ ᱫᱚ ᱦᱟᱸᱜ ᱟᱫᱚ ᱦᱟᱴ ᱠᱚᱫᱚ ᱦᱟᱸᱜ ᱵᱟᱝ ᱯᱟᱲᱟᱜᱼᱟ, ᱤᱱᱟᱹ ᱯᱚᱨᱮ ᱢᱟ ᱥᱟᱠᱨᱟᱛ ᱥᱮᱴᱮᱨᱚᱜᱼᱟ᱾ ᱚᱱᱟ ᱠᱷᱟᱹᱛᱤᱨ ᱫᱮᱞᱟ ᱛᱚᱵᱮ ᱥᱟᱠᱨᱟᱛ ᱦᱟᱴ ᱥᱮᱱ ᱠᱟᱹᱴᱤᱡ ᱤᱧ ᱫᱟᱬᱟ ᱟᱹᱜᱩ ᱵᱚᱱᱟ, ᱚᱱᱛᱮ ᱵᱚᱱ ᱧᱮᱞ ᱧᱚᱜᱟ ᱪᱮᱫ ᱠᱚ ᱡᱤᱱᱤᱥ ᱠᱚ ᱨᱟᱠᱟᱵ ᱠᱟᱜᱼᱟ, ᱪᱮᱫ ᱠᱚ ᱵᱟᱝ᱾ ᱟᱨ ᱤᱧ ᱦᱚᱸ ᱥᱟᱠᱨᱟᱛ ᱦᱟᱴ ᱞᱮᱠᱟᱛᱮ ᱠᱟᱹᱴᱤᱡ ᱤᱧ ᱫᱟᱬᱟ ᱧᱚᱜᱟ, ᱪᱮᱫᱟᱜ ᱥᱮ ᱟᱞᱮ ᱥᱮᱫ ᱨᱮ ᱦᱟᱸᱜ ᱦᱟᱴ ᱵᱟᱹᱧ ᱫᱟᱬᱟ ᱫᱟᱲᱮᱭᱟᱜᱼᱟ᱾ ᱱᱤᱭᱟᱹ ᱜᱮᱵᱚᱱ ᱢᱚᱱᱮᱭᱟ ᱱᱤᱭᱟᱹ ᱫᱷᱟᱣᱟᱜ ᱥᱟᱠᱨᱟᱛ ᱦᱟᱴ ᱫᱚ᱾ ᱟᱨ ᱡᱟᱣ ᱫᱚ ᱦᱟᱸᱜ ᱥᱟᱠᱨᱟᱛ ᱦᱟᱴ ᱤᱧ ᱧᱮᱞ ᱦᱚᱪᱚ ᱯᱮ ᱛᱟᱵᱚᱱᱟ, ᱤᱧ ᱦᱚᱸ ᱢᱟᱨᱠᱮᱴᱤᱝ ᱤᱧ ᱥᱮᱱᱚᱜ ᱛᱟᱦᱮᱸᱜᱼᱟ, ᱵᱟᱴ ᱱᱤᱭᱟᱹ ᱫᱷᱟᱣ ᱫᱚ ᱦᱟᱸᱜ ᱱᱤᱭᱟᱹ ᱜᱮ ᱯᱷᱟᱭᱱᱟᱞ ᱥᱟᱠᱨᱟᱛ ᱦᱟᱴ ᱫᱚ᱾ ᱴᱷᱤᱠ ᱜᱮᱭᱟ ᱛᱚᱵᱮ, ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱫᱚ ᱦᱟᱸᱜ ᱥᱤᱢ ᱥᱟᱺᱰᱤ, ᱥᱤᱢ ᱢᱟᱨᱠᱮᱴ ᱠᱟᱱᱟ ᱱᱚᱣᱟ ᱫᱚ᱾ ᱟᱹᱰᱤ ᱢᱟᱨᱟᱝ ᱥᱤᱢ ᱢᱟᱨᱠᱮᱴ ᱱᱚᱝᱠᱟᱛᱮ ᱢᱮᱱᱟᱜ ᱠᱟᱜᱼᱟ᱾ ᱱᱩᱠᱩ ᱫᱚ ᱜᱮᱰᱮ, ᱜᱮᱰᱮ ᱠᱚᱦᱚᱸ ᱠᱚ ᱫᱚᱠᱟᱱ ᱠᱟᱜ ᱠᱚᱣᱟ᱾ ᱟᱨ ᱱᱚᱣᱟ ᱫᱚ ᱦᱟᱸᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱴᱷᱮᱠᱟ ᱢᱟᱨᱠᱮᱴ᱾ ᱴᱷᱮᱠᱟ ᱠᱚ, ᱦᱟᱴᱟᱜ ᱠᱚ, ᱡᱚᱛᱚ ᱨᱚᱠᱚᱢᱟᱜ᱾ ᱠᱮᱛᱮ ᱠᱟᱱᱟ? ᱚᱠᱟ? 130 ᱴᱟᱠᱟ᱾ 130᱾ ᱟᱨ ᱴᱷᱮᱠᱟ? ᱴᱷᱮᱠᱟ ᱮᱭᱠᱟ 200᱾ 200 ᱱᱟ᱾ ᱦᱟᱴᱟᱜ ᱫᱚ 130᱾ ᱦᱟᱴᱟᱜ 130᱾ ᱴᱷᱮᱠᱟ ᱫᱚ 200᱾ ᱱᱚᱝᱠᱟᱛᱮ ᱯᱩᱨᱟᱹ ᱦᱟᱴᱟᱜ ᱢᱟᱨᱠᱮᱴ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱝᱠᱟᱛᱮ ᱯᱩᱨᱟᱹ ᱦᱟᱴᱟᱜ ᱢᱟᱨᱠᱮᱴ᱾ ᱢᱟᱲᱟᱝ ᱥᱮᱫ ᱨᱮ ᱠᱟᱹᱴᱤᱡ ᱵᱚᱱ ᱵᱚᱞᱚ ᱧᱚᱜᱚᱜᱼᱟ᱾ ᱱᱚᱜᱼᱚᱭ ᱱᱚᱣᱟ ᱫᱚ ᱡᱚᱱᱚᱜ ᱢᱟᱨᱠᱮᱴ᱾ ᱱᱚᱛᱮ ᱨᱮᱫᱚ ᱡᱚᱱᱚᱜ ᱟᱨ ᱱᱚᱛᱮ ᱨᱮᱫᱚ ᱵᱮᱜᱽ ᱠᱚ, ᱵᱩᱨᱟᱹ ᱠᱚ, ᱱᱚᱜᱼᱚᱭ ᱱᱚᱝᱠᱟᱱᱟᱜ᱾ ᱟᱨ ᱱᱚᱛᱮ ᱨᱮ ᱫᱚᱛᱚ, ᱢᱩᱥᱲᱟᱹ ᱠᱚ, ᱵᱩᱨᱟᱹ ᱠᱚ, ᱫᱟᱹᱛᱟᱹᱱᱤ ᱠᱟᱰᱮᱡ ᱱᱚᱛᱮ ᱨᱮᱠᱚ ᱫᱚᱠᱟᱱ ᱠᱟᱜᱼᱟ᱾ ᱫᱟᱹᱛᱟᱹᱱᱤ ᱠᱟᱰᱮᱡ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱠᱮᱛᱮ ᱠᱚᱨᱮ ᱵᱤᱰᱟᱹ? 5 ᱴᱟᱠᱟ ᱱᱟ? ᱡᱚᱦᱟᱨ ᱜᱮ, ᱡᱚᱦᱟᱨ᱾ ᱟᱫᱚ ᱚᱠᱟᱨᱮ ᱚᱲᱟᱜ ᱫᱚ? ᱚᱱᱟ ᱤᱭᱩᱴᱩᱵᱽ ᱨᱮᱜᱮ ᱧᱮᱞ ᱦᱩᱭᱩᱜ ᱠᱟᱱᱟ᱾ ᱟᱫᱚ ᱟᱪᱪᱷᱟ, ᱱᱤᱛᱚᱜ ᱟᱪᱪᱷᱟ, ᱟᱪᱪᱷᱟ᱾ ᱡᱟᱥᱴ ᱤᱧ ᱧᱮᱞ ᱧᱟᱢ ᱜᱚᱫ ᱠᱮᱫ ᱢᱮᱠᱷᱟᱱᱤᱧ ᱴᱷᱤᱠᱟᱹ ᱠᱮᱫ ᱢᱮᱭᱟ, ᱩᱱᱤ ᱠᱟᱱᱟᱭ ᱛᱚ᱾ ᱟᱨ ᱜᱟᱛᱮ ᱠᱚ, ᱱᱤᱛᱚᱜ ᱢᱤᱫᱴᱮᱱ ᱜᱚᱢᱠᱮ ᱛᱟᱵᱚᱱᱤᱧ ᱧᱟᱢ ᱠᱮᱫᱮᱭᱟ ᱟᱨ ᱧᱮᱞ ᱴᱷᱤᱠᱟᱹ ᱠᱮᱫ ᱞᱤᱧᱟᱭ ᱦᱮᱞᱢᱮᱴ ᱞᱟᱜᱟᱣ ᱠᱟᱛᱮᱫ ᱦᱚᱸ᱾ ᱟᱹᱞᱤᱧ ᱢᱟ ᱦᱮᱞᱢᱮᱴ ᱞᱤᱧ ᱞᱟᱜᱟᱣ ᱞᱮᱫᱼᱟ, ᱪᱤᱠᱟᱹ ᱛᱮᱵᱤᱱ ᱧᱮᱞ ᱴᱷᱤᱠᱟᱹ ᱠᱮᱫᱟ? ᱮᱱᱛᱮ ᱨᱮᱦᱚᱸ ᱱᱤᱦᱟᱹᱛᱤ ᱜᱮ ᱰᱮᱞᱤ ᱞᱤᱧ ᱤᱭᱩᱴᱩᱵᱽ ᱨᱮᱞᱤᱧ ᱧᱮᱞᱮᱫ ᱵᱤᱱᱟ, ᱢᱟᱱᱮ ᱟᱪᱪᱷᱟ, ᱟᱪᱪᱷᱟ᱾ ᱱᱤᱦᱟᱹᱛ ᱞᱤᱧ ᱧᱮᱞ ᱧᱟᱢ ᱠᱮᱫ ᱵᱤᱱᱟ᱾ ᱴᱷᱤᱠᱟᱹ ᱠᱮᱫᱼᱟ ᱵᱤᱱ, ᱱᱩᱠᱤᱱ ᱠᱟᱱ ᱜᱮᱭᱟ ᱠᱤᱱ᱾ ᱱᱩᱠᱤᱱ ᱩᱛᱟᱹᱨ ᱠᱟᱱ ᱜᱮᱭᱟ ᱠᱤᱱ᱾ ᱦᱮᱸ, ᱧᱩᱛᱩᱢ ᱫᱚ ᱪᱮᱫ ᱛᱟᱵᱤᱱ ᱦᱟᱸᱜ? ᱟᱹᱞᱤᱧ ᱥᱟᱝᱠᱷᱚ ᱢᱩᱨᱢᱩ᱾ ᱟᱹᱛᱩ ᱫᱚ? ᱢᱩᱡᱷᱩᱵᱚᱱ᱾ ᱢᱩᱡᱷᱩᱵᱚᱱ ᱵᱟ᱾ ᱦᱮᱸ, ᱥᱟᱨᱚᱥᱠᱚᱬᱟ ᱵᱞᱚᱠ᱾ ᱦᱮᱸ, ᱥᱟᱨᱚᱥᱠᱚᱬᱟ ᱵᱞᱚᱠ᱾ ᱛᱤᱱᱟᱹᱜ ᱠᱤᱞᱳᱢᱤᱴᱟᱨ ᱱᱚᱰᱮ ᱠᱷᱚᱱ ᱦᱩᱭᱩᱜᱼᱟ? ᱱᱚᱰᱮ ᱠᱷᱚᱱᱟᱜ 5-6 ᱠᱤᱞᱳᱢᱤᱴᱟᱨ ᱦᱩᱭᱩᱜᱼᱟ᱾ ᱟᱪᱪᱷᱟ, ᱟᱪᱪᱷᱟ᱾ ᱟᱫᱚ ᱟᱹᱰᱤ ᱫᱤᱱ ᱠᱷᱚᱱ ᱱᱚᱣᱟ ᱦᱟᱴ ᱵᱟᱝ ᱵᱚᱞᱚ ᱦᱩᱭ ᱞᱮᱱᱟ ᱥᱮ, ᱚᱱᱟ ᱵᱟᱝ, ᱠᱷᱟᱹᱛᱤᱨ ᱟᱹᱰᱤ ᱱᱟᱯᱟᱭ ᱱᱟ ᱦᱮᱡ ᱮᱱᱟ ᱵᱤᱱ᱾ ᱟᱫᱚ ᱥᱟᱠᱨᱟᱛ ᱞᱟᱦᱟ ᱨᱮᱢᱟ ᱱᱤᱭᱟᱹ ᱜᱮ ᱦᱟᱸᱜ ᱥᱟᱠᱨᱟᱛ ᱦᱟᱴ ᱨᱮ᱾ ᱱᱤᱦᱟᱹᱛᱤ, ᱱᱤᱦᱟᱹᱛᱤ᱾ ᱟᱫᱚ ᱚᱱᱟ ᱠᱷᱟᱹᱛᱤᱨ ᱠᱟᱹᱴᱤᱡ ᱫᱟᱬᱟ ᱵᱟᱲᱟ ᱦᱩᱭᱩᱜ ᱠᱟᱱᱟ᱾ ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱟᱱᱟ᱾ ᱟᱯᱮ ᱢᱟ ᱫᱤᱱ ᱦᱤᱞᱳᱜ ᱱᱚᱛᱮ ᱢᱟ ᱦᱟᱸᱜ᱾ ᱦᱮᱸ, ᱰᱮᱞᱤ ᱜᱮ᱾ ᱰᱮᱞᱤ ᱜᱮ ᱦᱟᱸᱜ᱾ ᱟᱨ ᱟᱞᱮ ᱢᱟ ᱚᱱᱠᱟ ᱵᱟᱝᱟ, ᱟᱞᱮ ᱢᱟᱞᱮ ᱥᱟᱺᱜᱤᱧ ᱜᱮᱭᱟ᱾ ᱟᱫᱚ ᱚᱱᱟ ᱡᱟᱦᱟᱸ ᱛᱤᱥ ᱨᱮ ᱢᱤᱫ ᱫᱷᱟᱣ᱾ ᱟᱫᱚ ᱱᱚᱣᱟ ᱫᱚ ᱦᱩᱭᱮᱱ ᱜᱮᱭᱟ 3-4 ᱵᱚᱪᱷᱚᱨ ᱯᱚᱨᱮ ᱢᱤᱫ ᱫᱷᱟᱣ ᱞᱤᱧ ᱦᱤᱡᱩᱜ ᱠᱟᱱᱟ᱾ ᱟᱨ ᱵᱟᱝ, ᱟᱫᱚ ᱛᱚᱵᱮ ᱵᱤᱱ ᱫᱤᱱ ᱜᱮᱞᱮ ᱧᱮᱞᱮᱫ ᱵᱤᱱᱟ ᱥᱮ ᱵᱟᱝ? ᱢᱳᱵᱟᱭᱤᱞ ᱨᱮᱫᱚ ᱫᱤᱱ ᱫᱤᱱ ᱜᱮᱞᱮ ᱧᱮᱞᱮᱫ ᱵᱤᱱᱟ᱾ ᱟᱫᱚ ᱵᱷᱤᱰᱤᱭᱳ ᱢᱟᱱᱮ ᱢᱟᱫᱽᱫᱷᱚᱢ ᱛᱮ᱾ 3-4 ᱥᱮᱨᱢᱟ ᱞᱮᱠᱟ ᱫᱚ ᱵᱟᱝᱟ, ᱰᱮᱞᱤ ᱜᱮ ᱱᱟᱦᱟᱜ᱾ ᱦᱳᱭ, ᱚᱱᱟ ᱢᱟᱱᱮ ᱵᱷᱤᱰᱤᱭᱳ ᱨᱮᱫᱚ ᱦᱟᱸᱜ ᱫᱤᱱ ᱜᱮ᱾ ᱱᱚᱛᱮ ᱢᱟᱱᱮ ᱱᱚᱣᱟ ᱦᱟᱴ ᱫᱚ 3-4 ᱥᱮᱨᱢᱟ ᱯᱚᱨᱮ ᱞᱤᱧ ᱦᱤᱡᱩᱜ ᱠᱟᱱᱟ᱾ ᱟᱨ ᱱᱚᱰᱮ ᱜᱮᱵᱤᱱ ᱠᱚᱞᱮᱡᱽ ᱛᱟᱦᱮᱱ ᱫᱚ᱾ ᱩᱱ ᱡᱚᱠᱷᱟᱜ ᱞᱤᱧ ᱦᱤᱡᱩᱜ ᱛᱟᱦᱮᱸᱜᱼᱟ᱾ ᱤᱱᱟᱹ ᱯᱚᱨᱮ ᱢᱟ ᱚᱱᱟ ᱦᱚᱸ ᱢᱟᱱᱮ ᱟᱹᱵᱤᱱᱟᱜ ᱤᱭᱩᱴᱩᱵᱽ ᱠᱷᱚᱱᱟᱜ ᱜᱮ ᱱᱟᱦᱟᱜ ᱞᱤᱧ ᱵᱟᱲᱟᱭ ᱠᱟᱜᱼᱟ ᱡᱮ ᱯᱟᱨᱴᱤᱠᱩᱞᱟᱨ ᱫᱚ ᱱᱟᱦᱟᱜ ᱵᱟᱹᱞᱤᱧ ᱧᱮᱞ ᱟᱠᱟᱫ ᱵᱤᱱᱟ ᱱᱚᱰᱮ ᱵᱤᱱ᱾ ᱦᱳᱭ᱾ ᱚᱱᱟ 2017 ᱨᱮᱞᱮ ᱯᱟᱥ ᱟᱣᱩᱴ ᱟᱠᱟᱱᱟ ᱱᱚᱰᱮ ᱠᱷᱚᱡ ᱫᱚ᱾ 17 ᱯᱚᱨᱮ ᱫᱚ ᱟᱫᱚ ᱱᱚᱣᱟ ᱦᱟᱴ ᱫᱚ ᱵᱟᱹᱞᱤᱧ ᱵᱚᱞᱚ ᱟᱠᱟᱱᱟ᱾ ᱟᱪᱪᱷᱟ᱾ ᱦᱩᱭ ᱜᱚᱫᱚᱜ ᱜᱮᱭᱟ᱾ ᱴᱷᱤᱠ ᱜᱮᱭᱟ ᱛᱚᱵᱮ, ᱟᱹᱞᱤᱧ ᱦᱚᱸ ᱠᱟᱹᱴᱤᱡ ᱞᱤᱧ ᱫᱟᱬᱟ ᱧᱚᱜ ᱞᱮᱜᱮ᱾ ᱟᱹᱵᱤᱱᱟᱜ ᱜᱟᱹᱰᱤ ᱛᱮᱜᱮ ᱥᱮ? ᱵᱟᱝ, ᱟᱹᱞᱤᱧᱟᱜ ᱵᱟᱭᱤᱠ ᱛᱮᱞᱤᱧ ᱦᱮᱡ ᱟᱠᱟᱱᱟ᱾ ᱵᱟᱭᱤᱠ ᱛᱮ? ᱦᱳᱭ, ᱦᱳᱭ᱾ ᱵᱟᱝ, ᱟᱨ ᱢᱤᱫᱴᱮᱱ ᱯᱩᱱ ᱪᱟᱠᱟ ᱢᱤᱫᱴᱮᱱ᱾ ᱦᱳᱭ, ᱚᱱᱟ ᱚᱲᱟᱜ ᱨᱮ ᱢᱮᱱᱟᱜ ᱠᱟᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱱᱚᱝᱠᱟ ᱜᱮ ᱵᱷᱤᱰᱤᱭᱳ ᱠᱚ ᱧᱮᱞ ᱛᱟᱵᱚᱱ ᱯᱮ᱾ ᱱᱤᱦᱟᱹᱛ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱠᱚᱫᱚ ᱦᱟᱸᱜ ᱥᱟᱠᱟᱢ ᱨᱮᱱᱟᱜ᱾ ᱛᱤᱱᱟᱹᱜ ᱠᱟᱛᱮ ᱱᱚᱣᱟ ᱫᱚ? ᱠᱮᱛᱮ? 100 ᱴᱟᱠᱟ᱾ ᱮᱭ 2 ᱱᱟᱜᱟ? ᱥᱟᱠᱟᱢ ᱠᱚ, ᱟᱨ ᱱᱚᱣᱟ ᱪᱮᱫ ᱡᱚ? ᱨᱳᱞ ᱡᱚ ᱥᱮ ᱪᱮᱫ? ᱡᱚᱛᱚ ᱨᱚᱠᱚᱢᱟᱜ ᱧᱟᱢᱚᱜ ᱠᱟᱱᱟ, ᱥᱟᱠᱟᱢ ᱴᱷᱮᱡ ᱠᱷᱚᱡ, ᱯᱟᱛᱲᱟ ᱴᱷᱮᱡ ᱠᱷᱚᱡ, ᱫᱟᱹᱛᱟᱹᱱᱤ ᱠᱚ, ᱯᱷᱩᱲᱩᱜ ᱠᱚ, ᱥᱟᱠᱨᱟᱛ ᱵᱟᱠᱷᱨᱟ ᱫᱚ ᱡᱚᱛᱚᱱᱟᱜ ᱮᱵᱮᱞᱮᱵᱮᱞ ᱢᱮᱱᱟᱜ ᱠᱟᱜᱼᱟ᱾ ᱟᱨ ᱱᱚᱝᱠᱟ ᱛᱮᱫᱚ ᱱᱩᱱᱤᱭᱟᱹ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱟᱭᱨᱟ ᱠᱚ, ᱡᱩᱛᱟᱹ ᱠᱚ᱾ ᱟᱨ ᱵᱷᱤᱛᱤᱨ ᱠᱟᱹᱴᱤᱡ ᱵᱚᱱ ᱵᱚᱞᱚᱱᱟ᱾ ᱦᱟᱱᱛᱮ ᱫᱚ ᱟᱨᱦᱚᱸ ᱟᱹᱰᱤ ᱜᱟᱱ ᱢᱮᱱᱟᱜ ᱠᱟᱜᱼᱟ, ᱦᱟᱱᱛᱮ ᱫᱚ ᱟᱫᱚ ᱵᱟᱵᱚᱱ ᱪᱟᱞᱟᱜᱼᱟ, ᱱᱟᱛᱮ ᱵᱷᱤᱛᱤᱨ ᱥᱮᱫ ᱟᱹᱣᱨᱤᱧ ᱵᱚᱞᱚ ᱯᱮ ᱛᱟᱵᱚᱱᱟ᱾ ᱱᱚᱜᱼᱚᱭ ᱱᱚᱝᱠᱟᱛᱮ ᱵᱷᱤᱛᱤᱨ ᱵᱚᱞᱚ ᱟᱠᱟᱱᱟ᱾ ᱛᱚ ᱱᱚᱜᱼᱚ ᱱᱚᱝᱠᱟᱛᱮ ᱵᱷᱤᱛᱤᱨ ᱵᱚᱞᱚ ᱟᱠᱟᱱᱟ, ᱱᱚᱝᱠᱟᱛᱤᱧ ᱵᱚᱞᱚᱭᱮᱫ ᱯᱮ ᱛᱟᱵᱚᱱᱟ ᱦᱟᱸᱜ᱾ ᱵᱷᱤᱛᱤᱨ ᱨᱮ ᱪᱮᱫ ᱠᱚ ᱢᱮᱱᱟᱜᱼᱟ ᱵᱚᱱ ᱧᱮᱞᱟ᱾ ᱱᱚᱝᱠᱟᱛᱮ ᱯᱚᱱᱤᱯᱚᱨᱤᱵᱟ ᱠᱚ ᱢᱮᱱᱟᱜ ᱠᱟᱜ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱚᱨᱤᱵᱟ ᱢᱟᱨᱠᱮᱴ, ᱯᱚᱨᱤᱵᱟ ᱢᱟᱨᱠᱮᱴ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱸᱰᱮ ᱫᱚ ᱦᱟᱸᱜ ᱠᱟᱹᱴᱤᱡ ᱠᱟᱹᱴᱤᱡ ᱯᱚᱦᱟ ᱫᱟᱨᱮ ᱠᱚ ᱟᱹᱠᱷᱨᱤᱧᱮᱜᱼᱟ, ᱵᱤᱞᱟᱹᱛᱤ, ᱵᱮᱸᱜᱟᱲ, ᱚᱱᱟ ᱥᱟᱞᱟᱜ ᱛᱮ ᱵᱟᱦᱟ ᱫᱟᱨᱮ ᱠᱚ, ᱢᱟᱹᱨᱤᱪ ᱠᱚ, ᱡᱷᱚᱛᱚ ᱨᱚᱠᱚᱢᱟᱜ᱾ ᱟᱨ ᱱᱚᱸᱰᱮ ᱠᱷᱚᱡ ᱜᱮ ᱢᱤᱫᱴᱟᱝ ᱜᱟᱱ ᱯᱚᱦᱟ ᱫᱟᱨᱮ ᱤᱫᱤ ᱛᱚᱨᱟ ᱦᱩᱭᱩᱜ ᱠᱟᱱᱟ, ᱪᱮᱫᱟᱜ ᱥᱮ ᱩᱱᱟᱹᱜ ᱥᱟᱺᱜᱤᱧ ᱦᱮᱡ ᱦᱩᱭ ᱟᱠᱟᱱᱟ᱾ ᱟᱫᱚ ᱦᱟᱸᱜ ᱯᱟᱞᱮ ᱵᱟᱧᱪᱟᱜ ᱜᱮᱭᱟ, ᱵᱷᱚᱵᱤᱥᱥᱚᱛ ᱨᱮ ᱧᱮᱞ ᱦᱩᱭᱩᱜᱼᱟ᱾ ᱚᱱᱟᱜᱮ ᱵᱟᱨᱭᱟ ᱜᱟᱱ ᱤᱫᱤ ᱛᱚᱨᱟ ᱦᱩᱭᱩᱜ ᱠᱟᱱᱟ᱾ ᱧᱮᱞᱟᱵᱚᱱ, ᱠᱩᱞᱤᱭᱮᱭᱟᱵᱚᱱ ᱛᱤᱱᱟᱹᱜ ᱠᱟᱛᱮᱫ᱾ ᱟᱨ ᱱᱤᱛᱚᱜ ᱫᱚ ᱵᱟᱨᱭᱟ ᱦᱟᱛᱟᱣ ᱦᱩᱭᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱣᱟ ᱠᱚ᱾ ନାଇଁ, କିସ କରିବା ଏତେ ଏତେ ନେଇକି? ହେଁ? 70 ହଉଛି, ଚେଞ୍ଜ ନାହିଁ ଆଉ। 70 ହଉଛି? ହଁ। କିସ ନବା? ଆଉ ଦୁଇଟା ନେଇଯାଉନ ହେଲା। ନାଇଁ, ନାଇଁ, କେତେଟା ଅଛି ଗୋଟେରେ? 10ଟା ଲେଖା ଅଛି। 10ଟା କରି? ହଁ। କି ଲଙ୍କା ଆଜ୍ଞା? ଏ ହଳଦିଆ କଟକି ବା। ହେଁ? ରାଗ ଫାଗ ଅଛି ନା? ହଁ, ରାଗ ବଢ଼ିଆ ହବ ଏଟା। ହେଁ? ରାଗ ଭଲ। ନା, ନା, ଏଟା ଗୋଟେ, ଏଟା ଗୋଟେ। ଏଇ 30 ଟଙ୍କା କାଟୁଛି ହେଲା, 40 ଅଛି, 30 କାଟୁଛି। ଏଟା 70। ᱟᱨ ᱜᱟᱛᱮ ᱠᱚ, ᱱᱤᱛᱚᱜ ᱫᱚ ᱵᱟᱨᱭᱟ ᱯᱚᱦᱟ ᱫᱟᱨᱮᱧ ᱦᱟᱛᱟᱣ ᱠᱮᱜᱼᱟ, ᱵᱮᱸᱜᱟᱲ ᱟᱨ ᱵᱤᱞᱟᱹᱛᱤ ᱨᱮᱱᱟᱜ᱾ ᱤᱱᱟᱹ ᱛᱟᱭᱚᱢ ᱦᱟᱸᱜ ᱱᱚᱜᱼᱚᱭ ᱨᱩᱣᱟᱹᱲ ᱦᱮᱡ ᱦᱩᱭᱱᱟ᱾ ᱟᱨ ᱱᱤᱛᱚᱜ ᱫᱚ ᱦᱟᱸᱜ ᱥᱮᱱ ᱦᱩᱭᱩᱜᱼᱟ ᱚᱲᱟᱜ ᱥᱮᱫ, ᱥᱟᱺᱜᱤᱧ ᱧᱚᱜ ᱜᱮᱭᱟ᱾ ᱤᱱᱟᱹ 80 ᱠᱤᱞᱳᱢᱤᱴᱟᱨ ᱜᱟᱱ ᱦᱩᱭᱩᱜᱼᱟ᱾ 2-3 ᱜᱷᱚᱱᱴᱟ ᱫᱚ ᱴᱟᱭᱤᱢ ᱞᱟᱜᱟᱜ ᱜᱮᱭᱟ᱾ ᱟᱫᱚ ᱱᱤᱛ ᱱᱟᱥᱮᱱᱟᱜ ᱵᱷᱤᱛᱤᱨ ᱥᱮᱱ ᱛᱤᱧ ᱫᱟᱬᱟ ᱟᱹᱜᱩ ᱦᱚᱪᱚ ᱯᱮ ᱛᱟᱵᱚᱱᱟ᱾ ᱵᱷᱤᱛᱤᱨ ᱥᱮᱱ ᱱᱤᱛ ᱱᱟᱥᱮᱱᱟᱜ ᱤᱧ ᱵᱚᱞᱚᱱᱟ, ᱤᱱᱟᱹ ᱛᱟᱭᱚᱢ ᱦᱟᱸᱜ ᱚᱰᱚᱠ ᱦᱩᱭᱩᱜᱼᱟ᱾ ᱞᱚᱜᱚᱱ ᱞᱚᱜᱚᱱ ᱫᱷᱟᱨᱟᱧ ᱛᱟᱲᱟᱢᱮᱜᱼᱟ, ᱠᱟᱨᱚᱱ ᱦᱩᱭᱩᱜ ᱠᱟᱱᱟ ᱤᱧ ᱴᱷᱮᱱ ᱚᱠᱛᱚ ᱵᱟᱹᱱᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱝᱠᱟ ᱛᱮ ᱦᱟᱸᱜ ᱥᱩᱠᱟᱹ ᱢᱟᱨᱠᱮᱴ ᱢᱮᱱᱟᱜᱼᱟ᱾ ᱥᱩᱠᱟᱹ ᱢᱟᱨᱠᱮᱴ ᱥᱮᱱᱤᱧ ᱤᱫᱤᱭᱮᱫ ᱯᱮᱭᱟ᱾ ᱩᱱᱠᱩ ᱥᱩᱠᱟᱹ ᱢᱟᱨᱠᱮᱴ, ᱱᱚᱝᱠᱟ ᱛᱮ ᱯᱩᱨᱟᱹ ᱥᱩᱠᱟᱹ ᱢᱟᱨᱠᱮᱴ᱾ ᱟᱨ ᱱᱚᱝᱠᱟ ᱨᱮ, ᱱᱚᱜᱼᱚᱭ ᱱᱚᱝᱠᱟ ᱛᱮᱫᱚ ᱦᱟᱸᱜ ᱩᱛᱩ ᱵᱩᱞᱩᱝ, ᱱᱚᱝᱠᱟᱛᱮ ᱢᱮᱲᱦᱮᱫ ᱫᱚᱠᱟᱱ, ᱢᱮᱲᱦᱮᱫ ᱫᱚᱠᱟᱱ ᱯᱮ ᱧᱮᱞ ᱫᱟᱲᱮᱭᱟᱜ ᱠᱟᱱ ᱛᱟᱵᱚᱱᱟ᱾ ᱢᱮᱲᱦᱮᱫ ᱫᱚᱠᱟᱱ ᱱᱚᱝᱠᱟᱛᱮ᱾ ᱟᱨ ᱴᱩᱠᱩᱡ ᱫᱚᱠᱟᱱ ᱥᱮᱱᱤᱧ ᱤᱫᱤ ᱯᱮ ᱛᱟᱵᱚᱱᱟ, ᱚᱱᱟ ᱥᱟᱞᱟᱜ ᱛᱮ ᱦᱟᱹᱠᱩ ᱫᱚᱠᱟᱱ᱾ ᱱᱚᱜᱼᱚᱭ ᱱᱚᱛᱮ ᱨᱮᱫᱚ ᱦᱟᱹᱠᱩ ᱫᱚᱠᱟᱱ, ᱚᱱᱮ ᱚᱱᱛᱮ ᱨᱮ ᱦᱟᱹᱠᱩ ᱫᱚᱠᱟᱱ, ᱩᱱᱤ ᱯᱮ ᱧᱮᱞ ᱫᱟᱲᱮᱭᱟᱭ ᱠᱟᱱᱟ ᱦᱟᱹᱠᱩ ᱫᱚᱠᱟᱱ᱾ ᱱᱚᱜᱼᱚ ᱱᱚᱣᱟ ᱫᱚ ᱦᱟᱹᱠᱩ ᱫᱚᱠᱟᱱ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱛᱟᱵᱚᱱᱟ ᱴᱩᱠᱩᱡ ᱫᱚᱠᱟᱱ᱾ ᱟᱹᱰᱤ ᱰᱷᱮᱨ ᱴᱩᱠᱩᱡ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱮᱨᱮᱡ ᱪᱟᱵᱟ ᱟᱠᱟᱱᱟ ᱱᱚᱝᱠᱟᱛᱮ ᱴᱩᱠᱩᱡ᱾ ᱟᱨ ᱜᱟᱛᱮ ᱠᱚ, ᱱᱤᱛᱚᱜ ᱯᱷᱟᱭᱱᱟᱞᱤ ᱱᱚᱰᱮ ᱦᱟᱸᱜ ᱠᱟᱹᱴᱤᱡ ᱧᱟᱢ ᱵᱟᱲᱟ ᱦᱩᱭ ᱟᱠᱟᱱᱟ ᱜᱚᱢᱠᱮ ᱛᱟᱵᱚᱱ ᱠᱚ᱾ ᱟᱪᱪᱷᱟ, ᱢᱟ ᱞᱟᱹᱭ ᱵᱤᱱ, ᱚᱠᱟ ᱛᱤᱱᱟᱹᱜ ᱥᱟᱺᱜᱤᱧ ᱠᱷᱚᱱ ᱵᱤᱱ ᱦᱮᱡ ᱟᱠᱟᱱᱟ? ᱵᱟᱝᱨᱤᱯᱚᱥᱤ᱾ ᱵᱟᱝᱨᱤᱯᱚᱥᱤ᱾ ᱩᱯᱨᱩᱢ ᱠᱚ ᱞᱟᱹᱭ ᱧᱚᱜ ᱵᱤᱱ᱾ ᱟᱹᱞᱤᱧ ᱫᱚ ᱥᱚᱢᱨᱟᱭ ᱥᱚᱨᱮᱱ᱾ ᱟᱨ ᱟᱹᱵᱤᱱ ᱫᱚ? ᱟᱹᱞᱤᱧ ᱫᱚ ᱜᱚᱱᱚ ᱢᱟᱨᱰᱤ, ᱟᱹᱛᱩ ᱜᱳᱣᱟᱵᱟᱥᱟ᱾ ᱟᱪᱪᱷᱟ, ᱟᱪᱪᱷᱟ᱾ ᱱᱚᱛᱮ ᱦᱟᱴ ᱥᱮᱫ ᱫᱟᱬᱟ ᱵᱟᱲᱟ ᱜᱮ ᱦᱮᱡ ᱦᱩᱭ᱾ ᱦᱳᱭ, ᱥᱤᱢ ᱟᱹᱠᱷᱨᱤᱧ ᱞᱤᱧ ᱦᱮᱡ ᱞᱮᱱ ᱛᱟᱦᱮᱸᱫ᱾ ᱟᱹᱠᱷᱨᱤᱧ ᱠᱮᱫ ᱠᱚᱣᱟ ᱯᱮ? ᱦᱳᱭ, ᱵᱟᱨᱭᱟ ᱞᱤᱧ ᱟᱹᱜᱩ ᱞᱮᱫ ᱠᱚ ᱛᱟᱦᱮᱸᱫ᱾ ᱛᱤᱱᱟᱹᱜ ᱛᱮᱠᱚ ᱟᱹᱠᱷᱨᱤᱧ ᱮᱱᱟ? 1100, 1200 ᱵᱷᱤᱛᱤᱨ ᱛᱮ᱾ ᱱᱚᱰᱮ ᱫᱚ ᱪᱮᱫ ᱥᱤᱢ ᱠᱚ ᱟᱹᱠᱷᱨᱤᱧᱚᱜᱼᱟ ᱵᱷᱟᱹᱜᱤ? ᱦᱳᱭ, ᱱᱚᱰᱮ ᱫᱚ ᱫᱟᱢ ᱠᱚ ᱟᱹᱠᱷᱨᱤᱧᱚᱜᱼᱟ᱾ ᱫᱟᱢ ᱟᱹᱛᱩ ᱠᱚᱨᱮ ᱢᱟ ᱠᱚᱢ ᱫᱟᱢ᱾ ᱦᱟᱛᱟᱣ ᱫᱚ ᱪᱤᱞᱤ ᱠᱚ ᱦᱟᱛᱟᱣ? ᱦᱟᱛᱟᱣ ᱫᱚ ᱵᱮᱯᱟᱨᱤ ᱠᱚ᱾ ᱵᱮᱯᱟᱨᱤ᱾ ᱱᱤᱛᱚᱜ ᱫᱚ ᱛᱩᱯᱩᱫ ᱵᱟᱲᱟᱭᱮᱫ ᱠᱚᱣᱟ ᱠᱚ᱾ ᱚ ᱦᱚᱸ, ᱚᱱᱟ ᱵᱟᱠᱷᱨᱟ ᱥᱮ? ᱫᱟᱢ ᱧᱚᱜ ᱛᱮᱠᱚ ᱟᱹᱠᱷᱨᱤᱧᱚᱜᱼᱟ᱾ ᱟᱹᱛᱩ ᱠᱚᱨᱮ ᱢᱟ 1000 ᱛᱮ ᱵᱟᱠᱚ ᱟᱹᱠᱷᱨᱤᱧᱟ᱾ ᱵᱟᱝ, ᱵᱟᱝ᱾ 1000 ᱛᱮ ᱵᱟᱠᱚ ᱟᱹᱛᱩ ᱨᱮ ᱚᱠᱚᱭ ᱦᱟᱸᱜ 400, 500 ᱠᱚᱛᱮ ᱠᱚ ᱟᱹᱠᱷᱨᱤᱧᱟ᱾ ᱦᱳᱭ, ᱦᱳᱭ᱾ 1000 ᱢᱟ ᱟᱹᱰᱤ ᱜᱟᱱ ᱫᱟᱢ ᱢᱮᱱᱟᱜᱼᱟ᱾ ᱟᱹᱰᱤ ᱜᱟᱱ᱾ ᱟᱨ 500 ᱛᱮᱦᱚᱸ ᱵᱟᱠᱚ ᱤᱫᱤᱭᱟ ᱟᱹᱛᱩ ᱠᱚᱨᱮ᱾ ᱴᱷᱤᱠ, ᱴᱷᱤᱠ᱾ ᱱᱚᱛᱮ ᱨᱮᱫᱚ ᱡᱮᱦᱳᱠ ᱠᱚ ᱟᱹᱠᱷᱨᱤᱧᱚᱜ ᱠᱟᱱᱟ᱾ ᱦᱳᱭ, ᱱᱚᱛᱮ ᱦᱮᱡ ᱦᱩᱭ ᱞᱮᱱᱟ ᱠᱟᱹᱴᱤᱡ, ᱦᱟᱴ ᱥᱮᱱ ᱠᱟᱹᱴᱤᱡ ᱫᱟᱬᱟ ᱵᱟᱲᱟ ᱦᱩᱭᱱᱟ, ᱟᱹᱰᱤ ᱫᱤᱱ ᱠᱷᱚᱱ ᱵᱟᱝ ᱦᱮᱡ ᱦᱩᱭ ᱞᱮᱱᱟ᱾ ᱴᱷᱤᱠ ᱜᱮᱭᱟ ᱛᱚᱵᱮ, ᱦᱮᱸ᱾ ᱟᱪᱪᱷᱟ ᱜᱚᱢᱠᱮ, ᱛᱤᱱᱟᱹᱜ ᱵᱤᱱ ᱫᱟᱢ ᱟᱠᱚ ᱠᱟᱱᱟ ᱥᱤᱢ ᱫᱚ? ᱟᱹᱞᱤᱧ ᱞᱤᱧ ᱫᱟᱢ ᱟᱠᱟᱫ ᱠᱚᱣᱟ ᱱᱩᱠᱩ 2500 ᱟᱨ 1100, 1200 ᱚᱱᱠᱟ᱾ ᱱᱩᱭ ᱥᱤᱢᱟᱜ ᱫᱟᱢ? ᱱᱩᱭ ᱥᱤᱢᱟᱜ ᱫᱟᱢ 2500᱾ ᱟᱪᱪᱷᱟ, 2500 ᱵᱟ? ᱟᱨ ᱟᱹᱵᱤᱱ? ᱟᱹᱞᱤᱧ ᱫᱚ 1100᱾ 1100 ᱵᱟ? ᱪᱤᱠᱟᱹᱛᱮ ᱱᱩᱭ ᱫᱚ ᱦᱟᱸᱜ ᱮ ᱫᱟᱢ ᱧᱚᱜ ᱟᱠᱟᱱᱟ? ᱱᱩᱭ ᱫᱚ ᱦᱟᱢᱟᱞ ᱜᱮᱭᱟ ᱟᱨ ᱛᱩᱯᱩᱫ ᱡᱩᱞᱩᱢᱟᱭ᱾ ᱚ ᱦᱚᱸ, ᱛᱩᱯᱩᱫ ᱨᱮ ᱡᱩᱞᱩᱢ ᱧᱚᱜᱼᱟᱭ᱾ ᱦᱟᱢᱟᱞ ᱢᱟᱱᱮ 2 ᱠᱤᱞᱳ ᱪᱮᱛᱟᱱ ᱨᱮ ᱢᱮᱱᱟᱭᱟ᱾ ᱟᱨ ᱱᱩᱭ ᱫᱚ ᱦᱚᱯᱚᱱ ᱧᱚᱜ ᱜᱮᱭᱟ᱾ ᱱᱩᱭ ᱫᱚ ᱦᱚᱯᱚᱱ ᱧᱚᱜ ᱜᱮᱭᱟ᱾ ᱦᱳᱭ᱾ ᱟᱪᱪᱷᱟ, ᱟᱪᱪᱷᱟ, ᱯᱟᱹᱛᱤ ᱥᱟᱺᱰᱤ ᱠᱟᱱᱟᱭ ᱩᱱᱤ ᱫᱚ, ᱱᱚᱣᱟ ᱞᱟᱹᱴᱩ ᱥᱟᱺᱰᱤ ᱠᱟᱱᱟᱭ ᱱᱩᱭ ᱫᱚ᱾ ᱟᱨ ᱦᱟᱸᱜ ᱠᱚ ᱚᱱᱠᱟ ᱠᱚ ᱜᱚᱨᱟᱠ ᱠᱚᱠᱚ ᱦᱮᱡ ᱵᱟᱲᱟ ᱞᱮᱱᱟ? ᱜᱚᱨᱟᱠ ᱠᱚᱫᱚ ᱠᱚ ᱦᱮᱡ ᱞᱮᱱ ᱜᱮᱭᱟ᱾ ᱠᱚᱢ ᱧᱚᱜ ᱠᱚ ᱫᱟᱢᱮ ᱠᱟᱱᱟ ᱯᱟᱞᱮ᱾ ᱫᱟᱢᱮ ᱠᱟᱱᱟ᱾ ᱤᱱᱟᱹᱜ ᱛᱮ ᱮᱢ ᱵᱟᱝ ᱥᱟᱱᱟ ᱠᱟᱱᱟ᱾ ᱵᱟᱝ ᱥᱟᱱᱟ ᱠᱟᱱᱟ᱾ ᱟᱵᱚ ᱢᱟᱨᱠᱮᱴ ᱚᱱᱠᱟ ᱢᱟ ᱦᱩᱡᱩᱲ ᱪᱟᱵᱟᱜ ᱠᱟᱱᱟ᱾ ᱱᱤᱦᱟᱹᱛᱤ, ᱱᱤᱦᱟᱹᱛᱤ, ᱠᱚᱢ ᱫᱟᱢ ᱛᱮ ᱚᱱᱠᱟ ᱤᱭᱟᱹ ᱞᱮᱠᱷᱟᱱ ᱢᱟ ᱢᱟᱨᱠᱮᱴ ᱟᱲᱟᱜ ᱜᱤᱰᱤ ᱢᱟ ᱵᱟᱭ ᱜᱟᱱᱚᱜ ᱠᱟᱱᱟ᱾ ᱴᱷᱤᱠ ᱠᱟᱛᱷᱟ, ᱴᱷᱤᱠ ᱠᱟᱛᱷᱟ᱾ ᱚ ᱦᱚᱸ᱾ ᱟᱨ ᱜᱚᱢᱠᱮ, ᱟᱹᱛᱩ ᱫᱚ ᱥᱩᱨ ᱫᱷᱟᱨᱟ ᱨᱮᱜᱮ? ᱟᱹᱞᱤᱧ ᱫᱚ ᱫᱚᱵᱤᱱᱥᱚᱨ᱾ ᱱᱚᱰᱮ ᱠᱷᱚᱡ ᱛᱤᱱᱟᱹᱜ ᱠᱤᱞᱳᱢᱤᱴᱟᱨ ᱠᱟᱱᱟ? 12 ᱠᱤᱞᱳᱢᱤᱴᱟᱨ ᱠᱟᱱᱟ᱾ ᱟᱪᱪᱷᱟ, ᱱᱚᱣᱟ ᱜᱮ ᱠᱟᱹᱴᱤᱡ ᱢᱟᱨᱟᱝ ᱧᱚᱜ ᱢᱟᱨᱠᱮᱴ ᱵᱟᱥᱮ? ᱦᱳᱭ᱾ ᱱᱚᱰᱮ ᱜᱮ ᱠᱟᱹᱴᱤᱡ ᱵᱷᱟᱹᱜᱤ ᱠᱚ ᱟᱹᱠᱷᱨᱤᱧᱚᱜᱼᱟ ᱥᱤᱢ ᱠᱚ, ᱜᱚᱨᱟᱠ ᱠᱚᱠᱚ ᱧᱟᱢᱚᱜ ᱠᱷᱟᱱ᱾ ᱟᱨ ᱜᱟᱛᱮ ᱠᱚ, ᱱᱤᱛᱚᱜ ᱚᱰᱚᱠ ᱦᱮᱡ ᱦᱩᱭᱱᱟ ᱢᱟᱨᱠᱮᱴ ᱠᱷᱚᱱ, ᱟᱨ ᱢᱩᱪᱟᱹᱫ ᱵᱮᱲᱟ ᱨᱮ ᱯᱷᱮᱱ ᱠᱚ ᱧᱟᱢ ᱵᱟᱲᱟ ᱦᱩᱭᱱᱟ᱾ ᱟᱫᱚ ᱨᱚᱯᱚᱲ ᱵᱟᱲᱟ ᱧᱚᱜ ᱱᱟᱹᱧ, ᱥᱟᱺᱰᱤ ᱠᱚᱠᱚ ᱟᱹᱜᱩ ᱞᱮᱫ ᱠᱚᱣᱟ ᱟᱹᱠᱷᱨᱤᱧ ᱵᱟᱠᱷᱨᱟ ᱥᱤᱢ ᱠᱚ᱾ ᱟᱫᱷᱟᱱ ᱠᱚᱨᱮᱱ ᱫᱚᱠᱚ ᱟᱹᱠᱷᱨᱤᱧ ᱟᱠᱟᱱᱟ, ᱟᱫᱷᱟᱱ ᱠᱚᱨᱮᱱ ᱫᱚ ᱵᱟᱝ ᱠᱚ ᱟᱹᱠᱷᱨᱤᱧ ᱟᱠᱟᱱᱟ᱾ ᱛᱚ ᱟᱨ ᱢᱩᱪᱟᱹᱫ ᱢᱟᱨᱠᱮᱴ ᱱᱤᱛᱚᱜ ᱠᱟᱹᱴᱤᱡ ᱵᱚᱱ ᱧᱮᱞ ᱧᱚᱜᱟ᱾ ᱚᱱᱟ ᱫᱚ ᱦᱟᱸᱜ ᱦᱟᱺᱰᱤ ᱵᱷᱟᱹᱴᱤ, ᱦᱟᱺᱰᱤ ᱵᱷᱟᱹᱴᱤ ᱫᱚ ᱦᱟᱸᱜ ᱜᱚᱴᱟ ᱜᱮ ᱛᱟᱦᱮᱱᱟ᱾ ᱛᱚ ᱴᱷᱤᱠ ᱜᱮᱭᱟ, ᱚᱱᱟ ᱦᱟᱺᱰᱤ ᱵᱷᱟᱹᱴᱤ ᱜᱮ ᱱᱟᱥᱮᱱᱟᱜ ᱤᱧ ᱧᱮᱞ ᱦᱚᱪᱚ ᱯᱮ ᱛᱟᱵᱚᱱᱟ, ᱤᱱᱟᱹ ᱛᱟᱭᱚᱢ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱷᱟᱨᱮ ᱫᱷᱟᱨᱮ ᱛᱮ, ᱥᱟᱭᱤᱰ ᱥᱟᱭᱤᱰ ᱛᱮ ᱱᱚᱣᱟ ᱫᱚ ᱦᱟᱸᱜ ᱦᱟᱺᱰᱤ ᱵᱷᱟᱹᱴᱤ ᱠᱟᱱᱟ᱾ ᱱᱚᱜᱼᱚᱭ ᱫᱩᱲᱩᱵ ᱵᱟᱠᱷᱨᱟ᱾ ᱟᱨ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱠᱚᱢᱯᱞᱤᱴ ᱦᱟᱺᱰᱤ ᱵᱷᱟᱹᱴᱤ ᱱᱚᱝᱠᱟ ᱛᱮᱫᱚ᱾ ᱟᱨ ᱱᱚᱝᱠᱟ ᱛᱮᱫᱚ ᱦᱟᱺᱰᱤ ᱧᱩ ᱦᱚᱲ ᱜᱮᱠᱚ ᱦᱤᱡᱩᱜ ᱠᱟᱱ ᱛᱟᱵᱚᱱᱟ᱾ ᱟᱫᱚ ᱥᱟᱭᱤᱰ ᱫᱷᱟᱨᱮ ᱨᱮᱠᱚ ᱵᱷᱟᱹᱴᱤ ᱠᱟᱜᱼᱟ᱾ ᱟᱨ ᱜᱟᱛᱮ ᱠᱚ, ᱢᱩᱪᱟᱹᱫ ᱨᱮ ᱦᱟᱺᱰᱤ ᱵᱷᱟᱹᱴᱤ ᱦᱚᱧ ᱧᱮᱞ ᱦᱚᱪᱚ ᱠᱮᱫ ᱯᱮ ᱛᱟᱵᱚᱱᱟ᱾ ᱢᱤᱫ ᱫᱷᱟᱨᱮ ᱨᱮ ᱦᱟᱺᱰᱤ ᱠᱚ ᱵᱷᱟᱹᱴᱤ ᱠᱟᱜᱼᱟ ᱱᱚᱛᱮ ᱨᱮ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱟᱫᱚ ᱵᱟᱹᱧ ᱞᱚᱝᱟ, ᱱᱚᱛᱮ ᱨᱮᱜᱮᱧ ᱢᱩᱪᱟᱹᱫ ᱛᱟᱵᱚᱱᱟ᱾ ᱯᱨᱟᱭ ᱦᱟᱸᱜ ᱡᱟᱦᱟᱸ ᱛᱤᱱᱟᱹᱜ ᱢᱮᱱ ᱢᱮᱱ ᱡᱤᱱᱤᱥ ᱫᱚᱧ ᱠᱚᱵᱷᱚᱨ ᱠᱟᱜᱼᱟ, ᱵᱟᱫ ᱵᱟᱹᱠᱤ ᱤᱱᱠᱟᱹ ᱠᱟᱹᱴᱤᱡ ᱠᱟᱹᱴᱤᱡ ᱡᱤᱱᱤᱥ ᱛᱮᱫ ᱦᱟᱸᱜ ᱵᱟᱹᱧ ᱠᱚᱵᱷᱚᱨ ᱠᱟᱜᱼᱟ᱾ ᱟᱫᱚ ᱱᱤᱛ ᱦᱟᱸᱜ ᱚᱲᱟᱜ ᱥᱮᱱ ᱦᱩᱭᱩᱜᱼᱟ ᱥᱮ, ᱚᱱᱟ ᱠᱷᱟᱹᱛᱤᱨ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾